ᱥᱟᱱᱟᱢ ᱠᱚ ᱡᱚᱦᱟᱨ ᱜᱮ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱟᱨᱦᱚᱸ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱚᱵᱮ ᱛᱮᱦᱮᱧ ᱫᱚ ᱰᱤᱢᱟᱯᱩᱨ ᱴᱟᱣᱩᱱ ᱨᱮ ᱢᱤᱱᱟᱹᱧᱟ ᱟᱨ ᱱᱤᱛᱚᱜ ᱜᱟᱹᱰᱤ ᱨᱮᱧ ᱫᱮᱡ ᱠᱟᱱᱟ ᱟᱨ ᱪᱟᱞᱟᱜ ᱠᱟᱹᱱᱟᱹᱧ ᱦᱳᱴᱮᱞ ᱛᱮ ᱫᱟᱠᱟ ᱡᱚᱢ ᱞᱟᱹᱜᱤᱫ᱾ ᱟᱭᱢᱟ ᱵᱚᱪᱷᱚᱨ ᱵᱟᱫᱽ ᱤᱧ ᱦᱮᱡ ᱠᱟᱱᱟ᱾ ᱟᱫᱚ ᱱᱚᱜᱼᱚᱭ ᱟᱹᱰᱤ ᱢᱚᱡᱽ, ᱢᱟᱱᱮ, ᱡᱟᱭᱜᱟ ᱠᱚ ᱵᱚᱫᱚᱞ ᱪᱟᱵᱟᱭᱮᱱᱟ᱾ ᱞᱟᱦᱟᱛᱮ ᱡᱩᱫᱟᱹ ᱜᱤᱧ ᱫᱤᱥᱟᱹᱭᱮᱫᱟ ᱟᱨ ᱱᱮᱛᱟᱨ ᱢᱟ ᱥᱟᱱᱟᱢᱟᱜ ᱡᱩᱫᱟᱹ ᱪᱟᱵᱟᱭᱮᱱᱟ᱾ ᱟᱫᱚ ᱱᱤᱛᱚᱜ ᱫᱚ ᱱᱚᱜᱼᱚᱭ ᱦᱚᱝᱠᱚᱝ ᱢᱟᱨᱠᱮᱴ ᱨᱮᱧ ᱯᱷᱮᱰ ᱮᱱᱟ᱾ ᱟᱨ ᱦᱚᱝᱠᱚᱝ ᱢᱟᱨᱠᱮᱴ ᱛᱷᱚᱲᱟ ᱜᱟᱱᱤᱧ ᱫᱟᱬᱟᱱᱟ, ᱥᱚᱢᱚᱭ ᱥᱚᱨᱴ ᱜᱮᱭᱟ, ᱡᱟ ᱠᱤᱪᱷᱩ ᱫᱟᱲᱮᱭᱟᱜ ᱤᱧ ᱩᱫᱩᱜ ᱟᱵᱚᱱᱟ᱾ ᱟᱯᱮᱞ ᱠᱤᱛᱱᱟ ᱠᱤᱞᱳ? ᱟᱯᱮᱞ? 120 ᱨᱩᱯᱤᱭᱟ᱾ ᱛᱚᱵᱮ ᱱᱚᱰᱮ ᱱᱚᱜᱼᱚᱭ ᱟᱯᱮᱞ, ᱟᱝᱜᱩᱨ ᱟᱨ ᱮᱢᱟᱱ ᱛᱮᱭᱟᱜ ᱡᱚ ᱡᱤᱱᱤᱥ ᱠᱚ ᱢᱮᱱᱟᱜᱼᱟ᱾ ᱟᱨ ᱟᱵᱚ ᱥᱮᱫ ᱠᱷᱚᱱ ᱫᱚ ᱡᱚᱛᱷᱮᱥᱴᱚ, ᱢᱟᱱᱮ, ᱫᱟᱢ ᱠᱚᱢ ᱜᱮᱭᱟ᱾ ᱟᱨ ᱱᱚᱰᱮ ᱛᱷᱚᱲᱟ ᱜᱟᱱ ᱟᱯᱮᱞ ᱞᱤᱧ ᱠᱤᱨᱤᱧᱟ᱾ ᱛᱚᱵᱮ ᱵᱟᱡᱟᱨ ᱨᱮᱞᱤᱧ ᱵᱚᱞᱚ ᱪᱟᱞᱟᱜ ᱠᱟᱱᱟ᱾ ᱱᱚᱜᱼᱚᱭ ᱱᱚᱣᱟ ᱫᱚ ᱨᱚᱦᱚᱲ ᱦᱟᱹᱠᱩ ᱫᱚᱠᱟᱱ ᱠᱟᱱᱟ᱾ ᱟᱨ ᱰᱤᱢᱟᱯᱩᱨ ᱨᱮᱫᱚ ᱟᱹᱰᱤ ᱛᱟᱢᱟᱢ ᱜᱮ, ᱢᱟᱱᱮ, ᱨᱚᱦᱚᱲ ᱦᱟᱹᱠᱩ ᱠᱚ ᱟᱹᱠᱷᱨᱤᱧ ᱠᱚᱣᱟ᱾ ᱟᱨ ᱱᱚᱜᱼᱚᱭ ᱵᱚᱱ ᱧᱮᱞ ᱮᱫᱟ, ᱟᱹᱰᱤ ᱢᱟᱨᱟᱝ ᱛᱮ, ᱢᱟᱱᱮ, ᱨᱚᱦᱚᱲ ᱦᱟᱹᱠᱩ ᱫᱚᱠᱟᱱ ᱢᱮᱱᱟᱜᱼᱟ᱾ ᱟᱨ ᱱᱚᱰᱮᱱ ᱠᱚ ᱦᱚᱲ ᱫᱚ ᱯᱟᱥᱮᱡ ᱟᱹᱰᱤ ᱠᱟᱡᱟᱠ ᱜᱮ ᱨᱚᱦᱚᱲ ᱦᱟᱹᱠᱩ ᱠᱚ ᱡᱚᱢ ᱠᱚᱣᱟ᱾ ᱟᱨ ᱚᱱᱟᱛᱮ ᱩᱱᱟᱹᱜ ᱰᱷᱮᱨ ᱨᱚᱦᱚᱲ ᱦᱟᱹᱠᱩ ᱫᱚᱠᱟᱱ᱾ ᱱᱩᱠᱩ ᱱᱟᱜᱟ ᱦᱚᱸ ᱛᱤᱥ ᱠᱷᱚᱱ ᱵᱟᱝᱠᱚ ᱧᱮᱞ ᱠᱟᱹᱫᱤᱧ, ᱫᱟᱫᱟᱣᱟᱹᱧ ᱠᱟᱱᱟ ᱠᱚ᱾ ᱟᱨ ᱱᱚᱣᱟ ᱫᱚ ᱠᱟᱹᱭᱫᱟᱹ ᱫᱚᱠᱟᱱ᱾ ᱱᱚᱣᱟ ᱱᱟᱜᱟᱞᱮᱱᱰ ᱨᱮ ᱟᱹᱰᱤ ᱢᱚᱡᱽ ᱢᱚᱡᱽ ᱠᱟᱹᱭᱫᱟᱹ ᱢᱮᱱᱟᱜᱼᱟ, ᱥᱯᱨᱤᱝ ᱢᱮᱲᱦᱮᱫ ᱠᱟᱱᱟ᱾ ᱛᱚᱵᱮ ᱱᱤᱛᱚᱜ ᱫᱚᱞᱤᱧ ᱦᱮᱡ ᱮᱱᱟ ᱦᱟᱴᱟᱜ ᱠᱷᱟᱹᱪᱞᱟᱹᱜ ᱫᱚᱠᱟᱱ᱾ ᱱᱚᱰᱮ ᱢᱟᱫ ᱨᱮᱭᱟᱜ, ᱵᱮᱛ ᱨᱮᱭᱟᱜ ᱟᱨ ᱯᱞᱟᱥᱴᱤᱠ ᱨᱮᱭᱟᱜ ᱟᱹᱰᱤ ᱢᱚᱡᱽ ᱢᱚᱡᱽ ᱦᱟᱴᱟᱜ ᱠᱷᱟᱹᱪᱞᱟᱹᱜ ᱢᱮᱱᱟᱜᱼᱟ᱾ ᱥᱟᱶᱛᱮ ᱵᱮᱜᱽ ᱠᱚ ᱢᱮᱱᱟᱜᱼᱟ᱾ ᱟᱨ ᱢᱤᱫᱴᱮᱡ ᱵᱮᱜᱽ ᱞᱤᱧ ᱠᱤᱨᱤᱧᱟ, ᱢᱟᱱᱮ ᱢᱤᱫᱴᱮᱡ ᱥᱤᱱ ᱞᱮᱠᱟᱞᱤᱧ ᱤᱫᱤ ᱠᱟᱜᱼᱟ᱾ ᱟᱨ ᱥᱟᱶᱛᱮ ᱱᱚᱰᱮ ᱞᱟᱹᱰᱩ ᱫᱚᱠᱟᱱ, ᱟᱫᱚ ᱰᱤᱢᱟᱯᱩᱨ ᱨᱮᱭᱟᱜ ᱞᱟᱹᱰᱩ ᱞᱤᱧ ᱤᱫᱤᱭᱟ᱾ ᱱᱚᱛᱮᱱᱟᱜ ᱞᱟᱹᱰᱩ ᱫᱚ ᱯᱟᱥᱮᱡ ᱥᱤᱵᱤᱞ ᱧᱚᱜ ᱜᱮ᱾ ᱟᱫᱚᱧ ᱵᱟᱪᱷᱟᱣ ᱮᱫᱟ ᱚᱠᱟᱴᱟᱜ ᱞᱟᱹᱰᱩ ᱵᱟᱝ ᱞᱤᱧ ᱠᱤᱨᱤᱧ, ᱟᱨ ᱚᱱᱟ ᱞᱤᱧ ᱤᱫᱤᱭᱟ᱾ ᱟᱨ ᱱᱤᱛᱚᱜ ᱫᱚᱞᱤᱧ ᱦᱮᱡ ᱮᱱᱟ ᱨᱚᱴᱮ ᱫᱚᱠᱟᱱ᱾ ᱟᱵᱚ ᱟᱥᱟᱢ ᱨᱮᱫᱚ ᱱᱚᱝᱠᱟ ᱨᱚᱴᱮ ᱵᱟᱠᱚ ᱫᱚᱠᱟᱱ ᱠᱚᱣᱟ, ᱢᱮᱱᱠᱷᱟᱱ ᱰᱤᱢᱟᱯᱩᱨ ᱨᱮᱫᱚ ᱨᱚᱴᱮ ᱨᱮᱭᱟᱜ ᱯᱷᱮᱢᱟᱥ ᱠᱟᱱᱟ᱾ এইটো 180 আছে, তিনিটা ল'লে 200 দিব। আৰু এইটো, এইটো, এইটো? এইটো? ডাঙৰ আছে না? হয়, ডাঙৰটো ল'ব। বেমাৰ মানুহ কি দিব? হা? হা? বেমাৰ মানুহ দিব না খাব? বেমাৰ মানুহ কাকে দিব ক'লেতো সৰুই ভাল আছে। সৰুৱে ভাল হয় না? বেমাৰ মানুহ সৰুৱে ভাল। চুপ বনাবলৈ ভাল আছে তো। অ, অ। এইটো হ'লে কিমান লৈছে? এক, দুই, তিনি, চাৰি। 250 আছে এইটো। 250। হয়, কম কৰি দিব। ᱟᱵᱚ ᱟᱥᱟᱢ ᱠᱷᱚᱱ ᱫᱚᱠᱚ ᱫᱟᱢ ᱜᱮᱭᱟ ᱟᱨ ᱡᱟᱦᱟᱸ ᱞᱮᱠᱟ ᱨᱚᱴᱮ ᱜᱮ ᱱᱚᱰᱮ ᱫᱚᱠᱚ ᱟᱹᱠᱷᱨᱤᱧᱚᱜ ᱠᱟᱱᱟ᱾ ᱛᱚᱵᱮ ᱱᱤᱛᱚᱜ ᱫᱚ ᱦᱳᱴᱮᱞ ᱨᱮᱞᱤᱧ ᱵᱚᱞᱚᱭᱮᱱᱟ ᱟᱨ ᱦᱳᱴᱮᱞ ᱨᱮ ᱫᱟᱠᱟ ᱞᱤᱧ ᱡᱚᱢᱟ᱾ ᱟᱹᱰᱤ ᱵᱮᱥ ᱦᱳᱴᱮᱞ ᱠᱟᱱ ᱜᱮᱭᱟ, ᱥᱟᱯᱷᱟ ᱦᱳᱴᱮᱞ ᱟᱹᱭᱠᱟᱹᱜ ᱠᱟᱱᱟ᱾ ᱟᱨ ᱱᱚᱜᱼᱚᱭ ᱫᱟᱠᱟ ᱠᱚ ᱟᱹᱜᱩᱣᱟᱫ ᱞᱤᱧᱟᱹ᱾ ᱟᱨ ᱱᱚᱰᱮ ᱫᱟᱠᱟ ᱡᱚᱢ ᱵᱟᱲᱟ ᱠᱟᱛᱮᱫ ᱜᱮ ᱢᱟᱱᱮ ᱟᱨᱦᱚᱸ ᱥᱴᱮᱥᱚᱱ ᱞᱤᱧ ᱪᱟᱞᱟᱜᱼᱟ, ᱮᱱᱛᱮ ᱴᱨᱮᱱ ᱥᱟᱵ ᱦᱩᱭᱩᱜᱼᱟ᱾ ᱟᱫᱚ ᱟᱹᱰᱤ ᱵᱚᱪᱷᱚᱨ ᱵᱟᱫ ᱱᱚᱣᱟ ᱰᱤᱢᱟᱯᱩᱨ ᱦᱚᱝᱠᱚᱝ ᱢᱟᱨᱠᱮᱴ ᱥᱮ ᱦᱚᱝᱠᱚᱝ ᱴᱟᱣᱩᱱ ᱨᱮᱭᱟᱜ ᱦᱳᱴᱮᱞ ᱨᱮ ᱫᱟᱠᱟᱧ ᱡᱚᱢ ᱮᱫᱟ᱾ ᱟᱨ ᱱᱚᱣᱟ ᱦᱳᱴᱮᱞ ᱫᱚ ᱟᱹᱰᱤ ᱯᱷᱮᱢᱟᱥ ᱜᱮᱭᱟ, ᱟᱹᱰᱤ ᱥᱟᱯᱷᱟ ᱟᱨ ᱢᱚᱡᱽ ᱦᱳᱴᱮᱞ ᱠᱟᱱᱟ᱾ ᱟᱫᱚ ᱟᱹᱰᱤ ᱠᱤᱥᱤᱢ ᱠᱤᱥᱤᱢ ᱨᱮᱭᱟᱜ ᱩᱛᱩ ᱠᱚ ᱢᱮᱱᱟᱜᱼᱟ, ᱟᱹᱰᱤ ᱩᱛᱟᱹᱨ ᱟᱭᱴᱮᱢ ᱢᱮᱱᱟᱜᱼᱟ᱾ ᱟᱫᱚᱧ ᱡᱚᱢ ᱵᱷᱟᱜᱟᱣᱱᱟ᱾ ᱟᱨ ᱱᱤᱛᱚᱜ ᱫᱚ ᱢᱚᱲᱦᱟ ᱥᱮᱫ ᱥᱮᱱᱚᱜᱼᱟ᱾ ᱢᱟ ᱛᱚᱵᱮ ᱱᱚᱰᱮ ᱜᱮ ᱡᱚᱦᱟᱨ᱾